ᱱᱚᱜᱼᱚᱭ ᱡᱮ ᱜᱚᱸᱥᱟᱭ ᱡᱟᱦᱟᱸ ᱵᱚᱱ ᱞᱟᱹᱭᱮᱫ ᱫᱚ, ᱱᱩᱭ ᱜᱮ ᱴᱷᱟᱹᱠᱩᱨ ᱠᱟᱱᱟ᱾ ᱱᱚᱣᱟ ᱜᱚᱸᱥᱟᱭ ᱠᱟᱛᱷᱟ ᱫᱚ ᱫᱤᱠᱩ ᱠᱟᱛᱷᱟ ᱫᱚ ᱵᱟᱝ ᱠᱟᱱᱟ᱾ ᱴᱷᱟᱹᱠᱩᱨ ᱠᱟᱛᱷᱟ ᱫᱚ ᱫᱤᱠᱩ ᱠᱟᱛᱷᱟ ᱵᱟᱝ ᱠᱟᱱᱟ᱾ ᱯᱩᱨᱤ ᱠᱟᱛᱷᱟ ᱫᱚ ᱫᱤᱠᱩ ᱠᱟᱛᱷᱟ ᱵᱟᱝ ᱠᱟᱱᱟ᱾ ᱟᱯᱮ ᱠᱟᱱᱟ ᱢᱟᱨᱟᱝ ᱵᱩᱨᱩ ᱦᱤᱨᱞᱟᱹ ᱨᱮᱫᱚ ᱟᱵᱚ ᱢᱟᱹᱱᱢᱤ ᱫᱚ ᱵᱟᱹᱱᱩᱜ ᱵᱚᱱᱟ, ᱴᱷᱟᱹᱠᱩᱨ ᱦᱤᱨᱞᱟᱹ ᱨᱮ ᱢᱮᱱᱟᱜ ᱵᱚᱱᱟ, ᱦᱩᱨᱤ ᱦᱤᱨᱞᱟᱹ ᱨᱮ ᱢᱮᱱᱟᱜ ᱵᱚᱱᱟ᱾ ᱟᱹᱰᱤ ᱦᱚᱲ ᱱᱚᱣᱟ ᱠᱚ ᱞᱟᱹᱭᱟ ᱦᱤᱨᱞᱟᱹ ᱢᱟᱨᱟᱝ ᱵᱩᱨᱩ, ᱡᱚᱦᱟᱨ ᱢᱟᱨᱟᱝ ᱵᱩᱨᱩ᱾ ᱪᱮᱫ ᱞᱮᱠᱟ ᱡᱚᱦᱟᱨ ᱢᱟᱨᱟᱝ ᱵᱩᱨᱩ ᱵᱚᱱ ᱞᱟᱹᱭᱟ? ᱞᱟᱝᱴᱟ ᱥᱮᱫ ᱢᱮᱱᱛᱮ ᱟᱨ ᱜᱚᱸᱥᱟᱭ ᱢᱟᱨᱟᱝ ᱵᱩᱨᱩ ᱢᱮᱱᱮᱜᱼᱟ, ᱛᱚᱵᱮ ᱱᱚᱣᱟ ᱜᱮ ᱵᱤᱱᱛᱤ ᱠᱟᱱ ᱛᱟᱵᱚᱱᱟ᱾ ᱦᱩᱭᱩᱜᱼᱟ᱾ ᱜᱚᱸᱥᱟᱭ ᱢᱟᱱᱮ ᱚᱠᱚᱭ ᱠᱟᱱᱟᱭ? ᱡᱟᱦᱟᱸᱭ ᱴᱷᱟᱹᱠᱩᱨ ᱠᱟᱱᱟᱭ, ᱱᱩᱭ ᱜᱮ ᱜᱚᱸᱥᱟᱭ᱾ ᱯᱟᱞᱮ ᱛᱮ ᱟᱵᱚ ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱢᱚᱬᱮ ᱠᱚ ᱛᱩᱨᱩᱭ ᱠᱚ, ᱱᱩᱠᱩ ᱮᱢ ᱛᱟᱞᱟᱛᱮ ᱴᱷᱟᱹᱠᱩᱨ ᱵᱚᱱ ᱮᱢᱟᱭ ᱠᱟᱱᱟ᱾ ᱡᱮ ᱡᱚᱦᱟᱨ ᱜᱚᱸᱥᱟᱭ ᱢᱟᱨᱟᱝ ᱵᱩᱨᱩ, ᱩᱱᱤ ᱜᱚᱸᱥᱟᱭ ᱜᱮ ᱴᱷᱟᱹᱠᱩᱨ ᱠᱟᱱᱟᱭ, ᱯᱳᱭᱞᱳ ᱩᱱᱤ ᱧᱩᱢ ᱦᱩᱭᱩᱜᱼᱟ᱾ ᱟᱵᱚ ᱚᱠᱟ ᱡᱟᱭᱜᱟ ᱨᱮ ᱡᱚᱦᱟᱨ ᱜᱚᱸᱥᱟᱭ ᱵᱟᱵᱚᱱ ᱞᱟᱹᱭᱟ? ᱟᱨᱚ ᱟᱵᱚ ᱵᱟᱨᱭᱟ ᱪᱷᱩᱸᱛ ᱢᱮᱱᱟᱜᱼᱟ, ᱢᱤᱫᱴᱟᱝ ᱥᱟᱹᱜᱩᱱ ᱪᱷᱩᱸᱛ, ᱢᱤᱫᱴᱟᱝ ᱵᱟᱹᱲᱤᱡ ᱪᱷᱩᱸᱛ᱾ ᱠᱟᱲᱮ ᱡᱚᱠᱷᱚᱱ ᱵᱚᱸᱜᱟᱜᱼᱟ, ᱞᱮᱸᱜᱟ ᱛᱤ ᱛᱮ ᱵᱚᱸᱜᱟᱜᱼᱟ᱾ ᱟᱵᱚ ᱱᱟᱹᱭ ᱜᱷᱟᱴ ᱨᱮ ᱡᱟᱦᱮᱨ ᱮᱨᱟ ᱵᱟᱭ ᱪᱟᱞᱟᱜᱼᱟ᱾ ᱦᱟᱯᱲᱟᱢ ᱠᱚ ᱟᱹᱭᱩᱨ ᱨᱮ ᱡᱟᱦᱮᱨ ᱮᱨᱟ ᱵᱟᱹᱱᱩᱭᱟ᱾ ᱟᱵᱚᱣᱟᱜ ᱜᱷᱟᱴ ᱨᱮ ᱥᱩᱱᱩᱢ ᱥᱤᱸᱫᱩᱨ ᱵᱟᱝ ᱟᱬᱜᱚᱱᱟ, ᱥᱤᱸᱫᱩᱨ ᱜᱮ ᱵᱟᱝ ᱴᱩᱰᱟᱹᱜᱚᱜᱼᱟ᱾ ᱱᱚᱜᱼᱚᱭ ᱡᱮ ᱜᱚᱸᱥᱟᱭ ᱡᱟᱦᱟᱸ ᱵᱚᱱ ᱞᱟᱹᱭᱮᱫ ᱫᱚ, ᱱᱩᱭ ᱜᱮ ᱴᱷᱟᱹᱠᱩᱨ ᱠᱟᱱᱟᱭ᱾ ᱱᱚᱣᱟ ᱜᱚᱸᱥᱟᱭ ᱠᱟᱛᱷᱟ ᱫᱚ ᱫᱤᱠᱩ ᱠᱟᱛᱷᱟ ᱫᱚ ᱵᱟᱝ ᱠᱟᱱᱟ᱾ ᱴᱷᱟᱹᱠᱩᱨ ᱠᱟᱛᱷᱟ ᱫᱚ ᱫᱤᱠᱩ ᱠᱟᱛᱷᱟ ᱵᱟᱝ ᱠᱟᱱᱟ᱾ ᱦᱩᱨᱤ ᱠᱟᱛᱷᱟ ᱫᱚ ᱫᱤᱠᱩ ᱠᱟᱛᱷᱟ ᱵᱟᱝ ᱠᱟᱱᱟ᱾ ᱫᱤᱠᱩ ᱦᱚ ᱨᱚᱭ ᱥᱤ ᱦᱚᱨᱤ, ᱚᱱᱟ ᱠᱟᱛᱷᱟ ᱫᱚ ᱟᱵᱚ ᱦᱚᱭ ᱦᱩᱥᱩ ᱨᱚᱭ ᱥᱤ ᱦᱩᱨᱤ, ᱱᱚᱣᱟ ᱫᱚ ᱵᱟᱝ ᱠᱟᱱᱟ᱾ ᱟᱵᱚ ᱫᱚ ᱴᱷᱟᱹᱠᱩᱨ ᱨᱮ, ᱢᱚᱧᱪᱚᱯᱩᱨᱤ ᱨᱮ, ᱢᱚᱧᱪᱚᱯᱩᱨᱤ ᱦᱩᱨ ᱦᱩᱨᱮ ᱟᱹᱪᱩᱨᱮᱫ ᱠᱷᱟᱹᱛᱤᱨ ᱛᱮ, ᱮᱠᱷᱚᱱ ᱟᱹᱪᱩᱨᱚᱜ ᱠᱟᱱ ᱠᱷᱟᱹᱛᱤᱨ ᱛᱮ ᱴᱷᱟᱹᱠᱩᱨ ᱫᱚ ᱦᱩᱨᱤ ᱵᱚᱱ ᱢᱮᱛᱟᱭᱟ᱾ ᱮᱵᱚᱝ ᱟᱵᱚ ᱮᱠᱢᱟᱛᱨᱚ ᱥᱟᱱᱛᱟᱲ ᱡᱟᱹᱛᱤ ᱜᱮ ᱦᱩᱨᱤ ᱵᱚᱞ ᱫᱚ ᱟᱵᱚ ᱱᱚᱣᱟ ᱜᱚᱡ ᱜᱩᱨ ᱞᱮᱱᱠᱷᱟᱱ ᱵᱚᱱ ᱢᱮᱱᱟ, ᱮᱴᱟᱜ ᱡᱟᱹᱛᱤ ᱫᱚ ᱡᱚᱛᱚ ᱦᱤᱱᱫᱩ ᱡᱚᱛᱚ ᱵᱟᱠᱚ ᱢᱮᱱᱟ᱾ ᱟᱵᱚ ᱥᱟᱱᱛᱟᱲ ᱦᱚᱯᱚᱱ ᱵᱮᱝᱜᱚᱞ ᱨᱮ ᱛᱟᱦᱮᱱ, ᱡᱷᱟᱲᱠᱷᱚᱸᱰ ᱨᱮ ᱛᱟᱦᱮᱱ, ᱩᱲᱤᱥᱥᱟ ᱨᱮ ᱛᱟᱦᱮᱱ, ᱟᱥᱟᱢ ᱨᱮ ᱛᱟᱦᱮᱱ, ᱵᱟᱝᱞᱟᱫᱮᱥ ᱨᱮ ᱛᱟᱦᱮᱱ, ᱛᱨᱤᱯᱩᱨᱟ ᱨᱮ ᱛᱟᱦᱮᱱ, ᱡᱟᱦᱟᱸ ᱨᱮᱜᱮ ᱛᱟᱦᱮᱱ, ᱡᱚ ᱵᱷᱤ ᱦᱳ, ᱦᱚᱲᱮ ᱜᱚᱡ ᱞᱮᱱᱠᱷᱟᱱ ᱫᱚ ᱦᱩᱨᱤ ᱵᱚᱞ ᱠᱚ ᱞᱟᱹᱭᱟ᱾ ᱦᱤᱱᱫᱩ ᱨᱮᱱ ᱫᱚ ᱵᱟᱝᱞᱟ ᱨᱮᱱ ᱠᱚ ᱡᱟᱦᱟᱸᱭ ᱠᱚ ᱞᱟᱹᱭ ᱞᱮᱱᱠᱷᱟᱱ ᱩᱱᱠᱩ ᱫᱚ ᱵᱚᱞᱚ ᱦᱩᱨᱤ, ᱦᱩᱨᱤ ᱵᱚᱞ ᱠᱚ ᱞᱟᱹᱭᱟ᱾ ᱡᱷᱟᱲᱠᱷᱚᱸᱰ ᱨᱮ ᱦᱤᱱᱫᱩ ᱵᱚᱞᱚᱭ ᱨᱮ, ᱦᱤᱱᱫᱤ ᱵᱚᱞᱚᱭ ᱨᱮ ᱡᱟᱦᱟᱸᱭ ᱦᱤᱱᱫᱩ ᱢᱮᱱᱟᱜ ᱠᱚᱫᱚ, ᱱᱩᱠᱩ ᱫᱚ ᱦᱩᱨᱤ ᱵᱚᱞ ᱵᱟᱠᱚ ᱞᱟᱹᱭᱟ᱾ ᱱᱩᱠᱩ ᱠᱚ ᱞᱟᱹᱭᱟ, "ᱨᱟᱢ ᱱᱟᱢ ᱥᱚᱛ ᱦᱟᱭ, ᱨᱟᱢ ᱱᱟᱢ ᱥᱚᱛ ᱦᱟᱭ᱾" ᱵᱟᱲᱟᱭ ᱠᱟᱜ ᱛᱟᱵᱚᱱ ᱯᱮ, ᱟᱹᱰᱤ ᱦᱚᱲ ᱠᱚ ᱱᱚᱣᱟ ᱠᱟᱛᱷᱟ ᱯᱚᱱᱰᱤᱛ ᱠᱚ ᱩᱰᱩᱠ ᱠᱟᱱ ᱛᱟᱵᱚᱱᱟ, ᱵᱟᱝ, ᱦᱩᱨᱤ ᱫᱚ ᱫᱤᱠᱩᱣᱟᱜ ᱠᱟᱛᱷᱟ ᱠᱟᱱᱟ᱾ ᱟᱨᱚ ᱱᱚᱣᱟ ᱠᱟᱛᱷᱟ ᱨᱮᱠᱚ ᱢᱮᱱ ᱫᱟᱠᱚ, ᱵᱟᱝ, ᱟᱵᱚ ᱦᱩᱨᱤ ᱵᱚᱞ ᱵᱟᱵᱚᱱ ᱞᱟᱹᱭᱟ, ᱦᱤᱨᱞᱟᱹ ᱢᱟᱨᱟᱝ ᱵᱩᱨᱩ ᱵᱚᱱ ᱞᱟᱹᱭᱟ᱾ ᱠᱟᱛᱷᱟ ᱠᱟᱱᱟ, ᱢᱟᱨᱟᱝ ᱵᱩᱨᱩ ᱦᱤᱨᱞᱟᱹ ᱨᱮᱫᱚ ᱟᱵᱚ ᱢᱟᱹᱱᱢᱤ ᱫᱚ ᱵᱟᱹᱱᱩᱜ ᱵᱚᱱᱟ, ᱴᱷᱟᱹᱠᱩᱨ ᱦᱤᱨᱞᱟᱹ ᱨᱮ ᱢᱮᱱᱟᱜ ᱵᱚᱱᱟ, ᱦᱚᱨᱤ ᱦᱤᱨᱞᱟᱹ ᱨᱮ ᱢᱮᱱᱟᱜ ᱵᱚᱱᱟ᱾ ᱛᱟᱦᱞᱮ ᱚᱱᱟ ᱦᱚᱨᱤ ᱵᱚᱞ ᱟᱵᱚᱣᱟᱜ ᱠᱟᱛᱷᱟ ᱠᱟᱱᱟ, ᱦᱚᱨᱤ ᱵᱚᱞ ᱟᱵᱚᱣᱟᱜ ᱠᱟᱛᱷᱟ ᱠᱟᱱᱟ, ᱟᱵᱚᱣᱟᱜ ᱜᱚᱸᱥᱟᱭ ᱟᱵᱚᱣᱟᱜ ᱠᱟᱛᱷᱟ ᱠᱟᱱᱟ᱾ ᱡᱟᱦᱟᱸᱭ ᱵᱟᱦᱟ ᱵᱚᱸᱜᱟ ᱨᱮᱱᱟᱜ ᱵᱤᱱᱛᱤ ᱵᱟᱲᱟᱭᱟ, ᱵᱟᱸᱠᱷᱮᱲᱮ ᱵᱟᱲᱟᱭᱟ, ᱩᱱᱤ ᱫᱚ ᱱᱚᱣᱟ ᱜᱚᱸᱥᱟᱭ ᱠᱟᱛᱷᱟ, ᱫᱤᱠᱩ ᱠᱟᱛᱷᱟ ᱵᱟᱭ ᱞᱟᱹᱭᱟ᱾ ᱟᱹᱰᱤ ᱦᱚᱲ ᱱᱚᱣᱟ ᱠᱚ ᱞᱟᱹᱭᱟ, "ᱦᱤᱨᱞᱟᱹ ᱢᱟᱨᱟᱝ ᱵᱩᱨᱩ, ᱡᱚᱦᱟᱨ ᱢᱟᱨᱟᱝ ᱵᱩᱨᱩ᱾" ᱪᱮᱫ ᱞᱮᱠᱟ ᱡᱚᱦᱟᱨ ᱢᱟᱨᱟᱝ ᱵᱩᱨᱩ ᱵᱚᱱ ᱞᱟᱹᱭᱟ? ᱞᱟᱝᱴᱟ ᱥᱮ ᱢᱮᱱᱛᱮ ᱵᱟᱵᱟ ᱧᱩᱛᱩᱢ ᱛᱮ ᱧᱩᱢᱟᱹᱭᱟᱹᱧ᱾ ᱚᱱᱟ ᱢᱟᱛᱨᱟ ᱮᱢᱟᱭ ᱦᱩᱭᱩᱜᱼᱟ, ᱛᱟᱦᱮᱸ ᱡᱚᱦᱟᱨ ᱜᱚᱸᱥᱟᱭ ᱢᱟᱨᱟᱝ ᱵᱩᱨᱩ ᱢᱮᱱᱮᱜᱼᱟ, ᱛᱚᱵᱮ ᱱᱚᱣᱟ ᱜᱮ ᱵᱤᱱᱛᱤ ᱠᱟᱱ ᱛᱟᱵᱚᱱᱟ᱾ ᱟᱵᱚ ᱡᱚᱠᱷᱚᱱ ᱵᱚᱱ ᱡᱟᱦᱮᱨ ᱨᱮᱵᱚᱱ ᱵᱚᱸᱜᱟᱭᱟ, ᱡᱚᱦᱟᱨ ᱢᱟᱨᱟᱝ ᱵᱩᱨᱩ ᱞᱮ ᱮᱢᱟᱢ ᱠᱟᱱᱟ, ᱪᱮᱫ ᱞᱮᱠᱟ ᱱᱚᱣᱟ ᱛᱚᱜᱚᱡ ᱛᱟᱹᱯᱤᱡ ᱮᱢ ᱦᱩᱭᱩᱜ ᱠᱟᱱᱟ? ᱛᱟᱦᱞᱮ ᱜᱚᱸᱥᱟᱭ ᱢᱮᱱ ᱦᱩᱭᱩᱜᱼᱟ᱾ ᱜᱚᱸᱥᱟᱭ ᱢᱟᱱᱮ ᱱᱮᱦᱚᱨᱟᱭ ᱦᱩᱭᱩᱜᱼᱟ᱾ ᱜᱚᱸᱥᱟᱭ ᱢᱟᱱᱮ ᱚᱠᱚᱭ ᱠᱟᱱᱟᱭ? ᱡᱟᱦᱟᱸᱭ ᱴᱷᱟᱹᱠᱩᱨ ᱠᱟᱱᱟᱭ, ᱱᱩᱭ ᱜᱮ ᱜᱚᱸᱥᱟᱭ᱾ ᱟᱵᱚ ᱫᱚ ᱴᱷᱟᱹᱠᱩᱨ ᱥᱚᱵᱮ ᱛᱮ ᱵᱟᱵᱚᱱ ᱮᱢ ᱫᱟᱲᱮᱭᱟᱜᱼᱟ, ᱡᱷᱚᱛᱚ ᱠᱟᱹᱢᱤ ᱜᱮ ᱴᱷᱟᱹᱠᱩᱨᱟᱜ ᱦᱩᱭᱩᱜ ᱠᱟᱱᱟ᱾ ᱟᱯᱟᱞᱮᱫ ᱛᱮ ᱟᱵᱚ ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱢᱚᱬᱮ ᱠᱚ ᱛᱩᱨᱩᱭ ᱠᱚ, ᱱᱩᱠᱩ ᱮᱢ ᱛᱟᱞᱟᱛᱮ ᱴᱷᱟᱹᱠᱩᱨ ᱵᱚᱱ ᱮᱢᱟᱭ ᱠᱟᱱᱟ᱾ ᱱᱚᱜᱼᱚᱭ ᱡᱮ ᱡᱚᱦᱟᱨ ᱜᱚᱸᱥᱟᱭ ᱢᱟᱨᱟᱝ ᱵᱩᱨᱩ, ᱩᱱᱤ ᱜᱚᱸᱥᱟᱭ ᱜᱮ ᱴᱷᱟᱹᱠᱩᱨ ᱠᱟᱱᱟᱭ, ᱯᱳᱭᱞᱳ ᱩᱱᱤ ᱧᱩᱢ ᱦᱩᱭᱩᱜᱼᱟ᱾ ᱡᱚᱦᱟᱨ ᱜᱚᱸᱥᱟᱭ ᱡᱟᱦᱮᱨ ᱮᱨᱟ, ᱠᱩᱲᱤ ᱦᱚᱯᱚᱱ ᱪᱤᱠᱟᱹ ᱛᱮᱵᱚᱱ ᱜᱚᱸᱥᱟᱭᱟᱭ ᱠᱟᱱᱟ? ᱛᱟᱦᱞᱮ ᱪᱮᱫᱟᱜ ᱵᱚᱱ ᱜᱚᱸᱥᱟᱭ ᱠᱟᱱᱟ? ᱱᱚᱰᱮ ᱢᱟᱨᱟᱝ ᱵᱩᱨᱩᱣᱟᱜ ᱞᱤᱴᱟᱹ ᱟᱹᱰᱤ ᱴᱷᱟᱹᱠᱩᱨᱟᱜ ᱠᱟᱛᱷᱟ, ᱜᱚᱸᱥᱟᱭ ᱨᱩᱯ ᱨᱮ ᱟᱵᱚᱣᱟᱜ ᱛᱤᱱᱟᱹᱜ ᱵᱤᱱᱛᱤ ᱢᱮᱱᱟᱜᱼᱟ, ᱡᱚᱦᱟᱨ ᱜᱚᱸᱥᱟᱭ ᱪᱷᱟᱲᱟ ᱱᱩᱠᱩ ᱡᱚᱦᱟᱨ ᱵᱟᱠᱚ ᱟᱛᱟᱝᱟ᱾ ᱟᱵᱚ ᱡᱚᱦᱟᱨ ᱜᱚᱸᱥᱟᱭ ᱡᱚᱛᱚ ᱡᱟᱭᱜᱟ ᱨᱮᱵᱚᱱ ᱢᱮᱱᱟ᱾ ᱟᱵᱚ ᱚᱠᱟ ᱡᱟᱭᱜᱟ ᱨᱮ ᱡᱚᱦᱟᱨ ᱜᱚᱸᱥᱟᱭ ᱵᱟᱵᱚᱱ ᱞᱟᱹᱭᱟ? ᱠᱟᱛᱷᱟ ᱵᱟᱲᱟᱭ ᱦᱩᱭᱩᱜᱼᱟ ᱛᱚ, ᱰᱟᱹᱝᱨᱤ ᱚᱠᱟ ᱫᱷᱟᱨᱮ ᱚᱨᱟ, ᱱᱚᱣᱟ ᱫᱚ ᱱᱟᱝᱞᱟ ᱵᱟᱲᱟᱭ ᱦᱩᱭᱩᱜ ᱛᱟᱭᱟ᱾ ᱱᱩᱭ ᱫᱚ ᱮᱛᱚᱢ ᱥᱮ ᱠᱚᱸᱭᱮ ᱨᱮᱱ ᱰᱟᱹᱝᱨᱤ ᱠᱟᱱᱟᱭ, ᱛᱚᱵᱮᱱᱟ ᱚᱱᱠᱟ ᱱᱟᱦᱮᱞ ᱡᱚᱲᱟᱣ ᱜᱟᱱᱚᱜᱼᱟ, ᱵᱟᱠᱷᱟᱱ ᱱᱟᱦᱮᱞ ᱥᱤᱭᱳᱜ ᱜᱮ ᱵᱟᱝ ᱜᱟᱱᱚᱜᱼᱟ᱾ ᱰᱟᱹᱝᱨᱤ ᱠᱟᱡᱮ ᱞᱟᱹᱭᱟ, "ᱱᱚᱝᱠᱟ ᱡᱚᱲᱟᱣᱟᱹᱧ ᱢᱮ", ᱱᱩᱭᱟᱜ ᱵᱷᱟᱥᱟᱭ ᱵᱩᱡᱷᱟᱹᱣᱮᱫ ᱛᱟᱭᱟ ᱱᱟᱝᱞᱟ᱾ ᱱᱟᱝᱞᱟᱭ ᱵᱩᱡᱟ ᱱᱩᱭ ᱫᱚ ᱮᱛᱚᱢ ᱫᱷᱟᱨᱮᱱ ᱠᱟᱱᱟᱭ ᱥᱮ ᱠᱚᱸᱭᱮ ᱫᱷᱟᱨᱮᱱ ᱠᱟᱱᱟᱭ, ᱞᱮᱸᱜᱟ ᱨᱮᱱ ᱰᱟᱹᱝᱨᱤ ᱠᱟᱱᱟᱭ ᱥᱮ ᱡᱚᱡᱚᱢ ᱫᱷᱟᱨᱮᱱ ᱰᱟᱹᱝᱨᱤ ᱠᱟᱱᱟᱭ᱾ ᱡᱩᱫᱤ ᱡᱚᱡᱚᱢ ᱫᱷᱟᱨᱮ ᱞᱮᱸᱜᱟ ᱫᱷᱟᱨᱮᱢ ᱡᱚᱲᱟᱣᱮ, ᱩᱱᱤ ᱵᱟᱭ ᱟᱹᱪᱩᱨ ᱦᱚᱪᱚᱭᱟ, ᱥᱤᱭᱳᱜ ᱫᱚ ᱵᱟᱝ ᱜᱟᱱᱚᱜᱼᱟ᱾ ᱚᱱᱠᱟ ᱞᱮᱠᱟᱛᱮ ᱟᱵᱚᱣᱟᱜ ᱪᱮᱫ ᱠᱟᱹᱢᱤ ᱢᱮᱱᱟᱜᱼᱟ, ᱪᱮᱫ ᱠᱟᱹᱢᱤ ᱦᱚᱨᱟ ᱠᱟᱱᱟ, ᱟᱵᱚ ᱱᱤᱡᱮ ᱵᱟᱲᱟᱭ ᱦᱩᱭᱩᱜ ᱛᱟᱵᱚᱱᱟ᱾ ᱛᱟᱦᱞᱮ ᱡᱚᱦᱟᱨ ᱜᱚᱸᱥᱟᱭ ᱡᱟᱦᱮᱨ ᱮᱨᱟ, ᱡᱚᱦᱟᱨ ᱜᱚᱸᱥᱟᱭ ᱫᱷᱚᱨᱚᱢ, ᱡᱚᱦᱟᱨ ᱜᱚᱸᱥᱟᱭ ᱢᱚᱬᱮ ᱠᱚ ᱛᱩᱨᱩᱭ ᱠᱚ, ᱱᱚᱣᱟ ᱡᱚᱦᱟᱨ ᱜᱚᱸᱥᱟᱭ ᱚᱠᱟᱨᱮ ᱵᱟᱵᱚᱱ ᱞᱟᱹᱭᱟ? ᱢᱤᱫᱴᱟᱝ ᱵᱚᱸᱜᱟ ᱵᱩᱨᱩ ᱨᱮ ᱵᱟᱵᱚᱱ ᱞᱟᱹᱭᱟ, ᱚᱱᱟ ᱫᱚ ᱞᱮᱸᱜᱟ ᱛᱤ ᱛᱮ ᱵᱚᱸᱜᱟᱜᱼᱟ᱾ ᱞᱮᱸᱜᱟ ᱛᱤ ᱚᱠᱚᱭᱟᱜ ᱠᱟᱱᱟ? ᱱᱚᱣᱟ ᱫᱚ ᱵᱟᱹᱲᱤᱡ ᱚᱨᱥᱚᱝ ᱨᱮᱱᱟᱜ ᱠᱟᱱᱟ, ᱱᱚᱣᱟ ᱫᱚ ᱥᱤᱢᱟᱹ ᱥᱟᱲᱮ ᱵᱚᱸᱜᱟᱣᱟᱜ ᱠᱟᱱᱟ, ᱱᱚᱣᱟ ᱫᱚ ᱚᱸᱡᱽᱨᱟ ᱟᱹᱨᱩᱵᱟᱜ ᱠᱟᱱᱟ᱾ ᱱᱚᱣᱟ ᱪᱮᱫ ᱠᱟᱱᱟ? ᱱᱚᱣᱟ ᱫᱚ ᱥᱤᱥᱤᱨᱡᱚᱱ ᱫᱟᱹᱲ ᱨᱮᱱᱟᱜ ᱵᱚᱸᱜᱟ ᱠᱟᱱᱟ᱾ ᱱᱚᱣᱟ ᱛᱮᱫᱚ ᱡᱚᱢᱟᱜ ᱠᱟᱱᱟ, ᱚᱸᱡᱽᱨᱟ ᱵᱟᱝ ᱟᱹᱨᱩᱵᱚᱜᱼᱟ᱾ ᱞᱮᱸᱜᱟ ᱛᱤ ᱛᱮ ᱡᱚᱠᱷᱚᱱ ᱵᱚᱸᱜᱟᱜᱼᱟ, ᱩᱱ ᱥᱚᱢᱚᱭ ᱫᱚ ᱫᱮ ᱜᱚᱸᱥᱟᱭ ᱵᱚᱱ ᱞᱟᱹᱭᱟ, ᱡᱚᱦᱟᱨ ᱜᱚᱸᱥᱟᱭ ᱵᱟᱵᱚᱱ ᱞᱟᱹᱭᱟ᱾ ᱚᱠᱚᱭ ᱠᱚ ᱮᱢᱟᱭᱟ? ᱪᱮᱫ ᱵᱚᱱ ᱵᱚᱸᱜᱟᱭᱟ ᱞᱮᱸᱜᱟ ᱛᱤ ᱛᱮ? ᱪᱷᱩᱛ ᱨᱮᱱᱟᱜ ᱵᱚᱱ ᱵᱚᱸᱜᱟᱭᱟ᱾ ᱪᱷᱩᱛ ᱨᱮᱱᱟᱜ ᱪᱮᱫ ᱠᱟᱱᱟ? ᱚᱠᱟ ᱪᱷᱩᱛ ᱨᱮᱱᱟᱜ? ᱟᱨᱚ ᱟᱵᱚ ᱵᱟᱨᱭᱟ ᱪᱷᱩᱛ ᱢᱮᱱᱟᱜᱼᱟ, ᱢᱤᱫᱴᱟᱝ ᱥᱟᱹᱜᱩᱱ ᱪᱷᱩᱛ, ᱢᱤᱫᱴᱟᱝ ᱵᱟᱹᱲᱤᱡ ᱪᱷᱩᱛ᱾ ᱥᱟᱹᱜᱩᱱ ᱪᱷᱩᱛ ᱪᱮᱫ ᱠᱟᱱᱟ? ᱜᱤᱫᱽᱨᱟᱹ ᱦᱩᱭᱩᱜ ᱞᱮᱱᱠᱷᱟᱱ ᱫᱚ ᱱᱚᱣᱟ ᱪᱷᱩᱛ ᱫᱚ ᱥᱟᱹᱜᱩᱱ ᱪᱷᱩᱛ ᱠᱟᱱᱟ, ᱞᱮᱸᱜᱟ ᱛᱤ ᱛᱮ ᱵᱟᱠᱚ ᱵᱚᱸᱜᱟᱭᱟ᱾ ᱱᱚᱣᱟ ᱦᱟᱺᱰᱤ ᱵᱚᱞᱚ, ᱱᱤᱢ ᱫᱟᱠᱟ ᱵᱚᱞᱚ, ᱞᱮᱸᱜᱟ ᱛᱤ ᱛᱮ ᱵᱟᱝ ᱵᱚᱸᱜᱟᱜᱼᱟ᱾ ᱢᱮᱱᱠᱷᱟᱱ ᱜᱚᱡ ᱜᱩᱨ ᱨᱮᱱᱟᱜ ᱪᱷᱩᱛ ᱫᱚ ᱟᱵᱚ ᱫᱚ ᱵᱟᱹᱲᱤᱡ ᱪᱷᱩᱛ ᱠᱟᱱᱟ, ᱵᱮᱥᱟᱹᱜᱩᱱ ᱪᱷᱩᱛ ᱠᱟᱱᱟ᱾ ᱚᱱᱟᱛᱮ ᱠᱟᱲᱮ ᱡᱚᱠᱷᱚᱱ ᱵᱚᱸᱜᱟᱜᱼᱟ, ᱞᱮᱸᱜᱟ ᱛᱤ ᱛᱮ ᱵᱚᱸᱜᱟᱜᱼᱟ᱾ ᱠᱟᱲᱮ ᱞᱮᱸᱜᱟ ᱛᱤ ᱛᱮ ᱡᱚᱠᱷᱚᱱ ᱵᱚᱸᱜᱟᱭᱟ, ᱩᱱ ᱥᱚᱢᱚᱭ ᱫᱚ ᱡᱚᱦᱟᱨ ᱜᱚᱸᱥᱟᱭ ᱵᱟᱠᱚ ᱞᱟᱹᱭᱟ, ᱵᱟᱠᱚ ᱡᱚᱦᱟᱨᱟ᱾ ᱛᱚ ᱟᱵᱚᱨᱮᱱ ᱡᱟᱦᱟᱸ ᱵᱚᱸᱜᱟ ᱵᱩᱨᱩ ᱢᱮᱱᱟᱜ ᱠᱚᱣᱟ, ᱡᱚᱛᱚ ᱠᱚ ᱟᱵᱚ ᱡᱚᱠᱷᱚᱱ ᱜᱮ ᱚᱲᱟᱜ ᱨᱮ ᱜᱚᱡ ᱜᱩᱨ ᱦᱩᱭᱱᱟ, ᱟᱵᱚᱨᱮᱱ ᱚᱲᱟᱜ ᱨᱮᱱ ᱦᱟᱯᱲᱟᱢ ᱵᱚᱸᱜᱟ ᱡᱚᱛᱚ ᱠᱚ ᱪᱷᱩᱛ ᱮᱱᱟ᱾ ᱟᱵᱚ ᱱᱚᱣᱟ ᱪᱷᱩᱛ ᱨᱮ ᱡᱟᱦᱟᱸᱭ ᱢᱟᱨᱟᱝ ᱵᱩᱨᱩ ᱢᱮᱱᱟᱭ ᱫᱚ, ᱦᱟᱯᱲᱟᱢ ᱠᱚ ᱟᱹᱭᱩᱨ ᱟᱠᱟᱫ ᱠᱚᱫᱚ, ᱩᱱᱤ ᱦᱚᱸᱭ ᱪᱷᱩᱛ ᱟᱠᱟᱱᱟ᱾ ᱚᱱᱟᱛᱮ ᱡᱚᱠᱷᱚᱱ ᱜᱷᱟᱴ ᱨᱮ ᱠᱟᱲᱮ ᱵᱚᱸᱜᱟᱜᱼᱟ, ᱞᱮᱸᱜᱟ ᱛᱤ ᱛᱮ ᱵᱚᱸᱜᱟᱜᱼᱟ, ᱡᱮ ᱫᱮ ᱜᱚᱸᱥᱟᱭ ᱢᱟᱨᱟᱝ ᱵᱩᱨᱩ, ᱛᱮᱦᱮᱧ ᱯᱷᱟᱞᱱᱟ ᱯᱟᱹᱨᱤᱥ ᱨᱮᱱᱟᱜ ᱵᱷᱟᱸᱰᱟᱱ ᱧᱩᱛᱩᱢ ᱛᱮ ᱱᱚᱜᱼᱚᱭ ᱠᱟᱲᱮ ᱞᱮ ᱮᱢᱟᱢ ᱠᱟᱱ, ᱟᱛᱟᱝ ᱠᱟᱜ, ᱛᱮᱞᱟ ᱠᱟᱜ ᱟᱢ, ᱩᱢ ᱠᱚ ᱱᱟᱲᱠᱟ ᱠᱚᱣᱟᱢ ᱠᱚᱣᱟ, ᱟᱞᱮ ᱯᱷᱟᱞᱱᱟ ᱯᱟᱹᱨᱤᱥ ᱨᱮᱱ ᱦᱚᱲᱟᱜ ᱵᱚᱦᱚᱜ ᱯᱮᱨᱮᱡ ᱢᱟᱹᱭᱞᱟᱹ, ᱛᱟᱨᱮᱱ ᱯᱮᱨᱮᱡ ᱛᱚᱨᱚᱡ, ᱞᱩᱛᱩᱨ ᱯᱮᱨᱮᱡ ᱢᱟᱭᱟᱢ ᱢᱮᱱᱟᱜ ᱛᱟᱞᱮᱭᱟ, ᱩᱢᱩᱜ ᱠᱟᱱᱟᱞᱮ, ᱱᱟᱲᱠᱟᱜ ᱠᱟᱱᱟᱞᱮ, ᱥᱤᱫᱚᱜ ᱠᱟᱱᱟᱞᱮ, ᱥᱩᱪᱤᱜ ᱠᱟᱱᱟᱞᱮ, ᱥᱟᱹᱨ ᱟᱢ ᱥᱟᱹᱜᱩᱱ ᱟᱢ ᱜᱚᱸᱥᱟᱭ᱾ ᱞᱮᱸᱜᱟ ᱛᱤ ᱛᱮ ᱢᱟᱨᱟᱝ ᱵᱩᱨᱩ ᱮᱢᱟᱭᱟ᱾ ᱚᱸᱰᱮ ᱫᱮ ᱜᱚᱸᱥᱟᱭ ᱞᱟᱹᱭ, ᱡᱚᱦᱟᱨ ᱜᱚᱸᱥᱟᱭ ᱞᱟᱹᱭ ᱵᱟᱭ ᱜᱟᱱᱚᱜᱼᱟ᱾ ᱟᱵᱚ ᱱᱟᱹᱭ ᱜᱷᱟᱴ ᱨᱮ ᱡᱟᱦᱮᱨ ᱮᱨᱟ ᱵᱟᱭ ᱪᱟᱞᱟᱜᱼᱟ᱾ ᱦᱟᱯᱲᱟᱢ ᱠᱚ ᱟᱹᱭᱩᱨ ᱨᱮ ᱡᱟᱦᱮᱨ ᱮᱨᱟ ᱵᱟᱹᱱᱩᱭᱟ, ᱢᱟᱨᱟᱝ ᱵᱩᱨᱩ ᱢᱮᱱᱟᱭᱟ᱾ ᱟᱵᱚᱣᱟᱜ ᱜᱷᱟᱴ ᱨᱮ ᱥᱩᱱᱩᱢ ᱥᱤᱸᱫᱩᱨ ᱵᱟᱝ ᱟᱬᱜᱚᱱᱟ, ᱥᱤᱸᱫᱩᱨ ᱜᱮ ᱵᱟᱝ ᱴᱩᱰᱟᱹᱜᱚᱜᱼᱟ ᱵᱷᱟᱸᱰᱟᱱ ᱠᱟᱹᱢᱤ ᱨᱮ, ᱪᱷᱩᱛ ᱨᱮᱱᱟᱜ ᱠᱟᱱᱟ᱾ ᱛᱟᱦᱞᱮ ᱞᱮᱸᱜᱟ ᱛᱤ ᱛᱮ ᱵᱚᱸᱜᱟᱜᱼᱟ, ᱫᱮ ᱜᱚᱸᱥᱟᱭ ᱢᱟᱨᱟᱝ ᱵᱩᱨᱩ ᱵᱚᱱ ᱮᱢᱟ ᱫᱮᱭᱟ, ᱯᱩᱨᱩᱫᱷᱩᱞ ᱵᱚᱱ ᱢᱮᱱᱟ, ᱵᱚᱱ ᱞᱟᱹᱭ ᱠᱮᱫ ᱫᱚ ᱡᱮ ᱦᱟᱯᱲᱟᱢ ᱠᱚᱣᱟᱜ ᱯᱮ ᱯᱤᱲᱦᱤ ᱪᱮᱛᱟᱱ ᱨᱮ ᱯᱩᱨᱩᱫᱷᱩᱞ ᱢᱮᱱᱟᱜ ᱠᱚᱣᱟ, ᱩᱱᱠᱩ ᱦᱚᱸᱠᱚ ᱪᱷᱩᱛ ᱟᱠᱟᱱᱟ, ᱩᱱᱠᱩ ᱦᱚᱸ ᱠᱟᱲᱮ ᱮᱢᱟ ᱠᱚ ᱦᱩᱭᱩᱜᱼᱟ᱾ ᱠᱟᱲᱮ ᱪᱮᱫ ᱠᱟᱱᱟ? ᱟᱭᱳᱣᱟᱜ ᱱᱟᱲᱠᱟ ᱠᱟᱱᱟ᱾ ᱟᱭᱳ ᱚᱠᱚᱭ ᱠᱟᱱᱟᱭ? ᱢᱟᱛᱠᱚᱢ ᱠᱟᱱᱟᱭ᱾ ᱵᱟᱵᱟ ᱚᱠᱚᱭ ᱠᱟᱱᱟᱭ? ᱥᱟᱨᱡᱚᱢ ᱠᱟᱱᱟᱭ᱾ ᱠᱟᱲᱮ ᱪᱮᱫ ᱠᱟᱱᱟ? ᱢᱟᱛᱠᱚᱢ ᱠᱷᱳᱞ ᱨᱮᱱᱟᱜ ᱠᱷᱳᱞ ᱠᱟᱱᱟ, ᱚᱱᱟᱜᱮ ᱠᱟᱲᱮ᱾ ᱢᱟᱲᱠᱮ ᱱᱟᱢ ᱠᱟᱲᱮ ᱪᱮᱫ ᱠᱚ ᱞᱟᱹᱭᱟ? ᱡᱮ ᱠᱩᱸᱭᱰᱤ ᱥᱩᱱᱩᱢ ᱨᱮᱱᱟᱜ ᱡᱟ ᱠᱷᱳᱞ ᱠᱟᱱᱟ, ᱠᱩᱸᱭᱰᱤ ᱠᱟᱲᱮ᱾ ᱛᱟᱦᱞᱮ ᱠᱩᱸᱭᱰᱤ ᱠᱟᱲᱮ ᱚᱠᱚᱭ ᱠᱟᱱᱟᱭ? ᱭᱩ ᱠᱟᱱᱟᱭ᱾ ᱭᱩᱣᱟᱜ ᱱᱚᱣᱟ ᱠᱟᱲᱮ ᱛᱮ ᱟᱵᱚ ᱵᱚᱱ ᱥᱩᱫᱽᱫᱷᱤᱜ ᱟᱵᱚᱱ, ᱵᱚᱸᱜᱟᱜ ᱟᱵᱚᱱ᱾ ᱟᱹᱴᱤᱭᱟᱹᱲ ᱦᱟᱥᱟ ᱡᱟᱴᱟᱝ ᱦᱟᱥᱟ ᱚᱠᱚᱭ ᱠᱟᱱᱟᱭ? ᱭᱩ ᱠᱟᱱᱟᱭ᱾ ᱭᱩ ᱪᱷᱟᱲᱟ ᱟᱵᱚ ᱚᱠᱚᱭ ᱯᱷᱟᱨᱪᱟ ᱵᱚᱱᱟ? ᱪᱮᱫ ᱨᱩᱯ ᱨᱮ ᱭᱩ ᱢᱮᱱᱟᱭ, ᱮᱱᱟᱝ ᱵᱚᱱ ᱜᱟᱞᱢᱟᱨᱟᱣ ᱠᱮᱫᱟ ᱡᱮ ᱯᱨᱚᱠᱨᱤᱛᱤ ᱦᱩᱭᱩᱜ ᱠᱟᱱᱟᱭ ᱴᱷᱟᱹᱠᱨᱟᱹᱱ, ᱯᱩᱨᱩᱥ ᱦᱩᱭᱩᱜ ᱠᱟᱱᱟᱭ ᱴᱷᱟᱹᱠᱩᱨ᱾ ᱯᱨᱚᱠᱨᱤᱛᱤ ᱦᱩᱭᱩᱜ ᱠᱟᱱᱟᱭ ᱦᱟᱥᱟ, ᱯᱩᱨᱩᱥ ᱦᱩᱭᱩᱜ ᱠᱟᱱᱟᱭ, ᱴᱷᱟᱹᱠᱨᱟᱹᱱ ᱦᱩᱭᱩᱜ ᱠᱟᱱᱟ ᱦᱟᱥᱟ, ᱴᱷᱟᱹᱠᱩᱨ ᱦᱩᱭᱩᱜ ᱠᱟᱱᱟ ᱤᱛᱟᱹ᱾ ᱛᱟᱦᱞᱮ ᱦᱟᱥᱟ ᱪᱮᱫ ᱠᱟᱱᱟ? ᱡᱟᱴᱟᱝ ᱦᱟᱥᱟ ᱪᱮᱫ ᱠᱟᱱᱟ? ᱟᱭᱳ ᱠᱟᱱᱟᱭ᱾ ᱛᱟᱦᱞᱮ ᱡᱟᱴᱟᱝ ᱦᱟᱥᱟ ᱟᱨ ᱠᱟᱲᱮ ᱢᱮᱥᱟ ᱠᱟᱛᱮ ᱚᱱᱟ ᱵᱚᱱ ᱱᱟᱲᱠᱟᱜ ᱠᱟᱱᱟ᱾ ᱥᱤᱫᱟᱹ ᱥᱩᱡᱟᱛᱟ ᱞᱮᱸᱜᱟ ᱛᱮ ᱩᱱ ᱥᱚᱢᱚᱭ ᱯᱩᱨᱩᱫᱷᱩᱞ ᱵᱚᱱ ᱮᱢᱟ ᱠᱚᱣᱟ, ᱟᱨᱚ ᱡᱟᱦᱟᱸᱭ ᱜᱚᱡ ᱥᱚᱡ ᱟᱠᱟᱱ ᱩᱱᱤ ᱵᱚᱱ ᱮᱢᱟᱭᱟ᱾ ᱛᱟᱦᱞᱮ ᱱᱚᱜᱼᱚ ᱱᱚᱝᱠᱟ ᱟᱵᱚ ᱱᱩᱠᱩᱣᱟᱜ ᱢᱮᱱᱟᱜ ᱛᱟᱵᱚᱱᱟ᱾